जोहार सभी को। तो मैं यहाँ मास्टर्स कर रही हूँ फिल्म मेकिंग में। Film making. मैंने पहले हिस्ट्री में मास्टर्स करा है, ये मेरा दूसरा मास्टर्स है। और definitely I am extremely, extremely grateful for this scholarship to Mr. Hemant Soren, our Chief Minister. ᱯᱟᱥᱱᱟᱣ ᱯᱩᱭᱥᱟᱹ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱠᱤᱱᱟᱜ ᱢᱤᱫᱴᱮᱱ ᱱᱚᱝᱠᱟ ᱟᱠᱟᱝᱠᱷᱤ ᱢᱚᱦᱚᱛᱯᱩᱨᱱᱚ ᱭᱳᱡᱽᱱᱟ, ᱡᱟᱦᱟᱸ ᱫᱚ ᱱᱚᱣᱟ ᱵᱷᱟᱨᱚᱛ ᱫᱤᱥᱚᱢ ᱥᱮ ᱨᱟᱡᱽ ᱵᱷᱟᱨ ᱫᱚ ᱵᱟᱝ, ᱯᱩᱨᱟᱹ ᱫᱮᱥ ᱨᱮᱠᱚ ᱧᱩᱛᱩᱢᱮᱫ ᱠᱟᱱ ᱟᱨ ᱚᱱᱟ ᱠᱚ ᱥᱟᱨᱦᱟᱣᱮᱫ ᱠᱟᱱ᱾ ᱫᱮᱞᱟ ᱮᱱᱠᱷᱟᱱ ᱡᱷᱟᱲᱠᱷᱚᱸᱰ ᱥᱚᱨᱠᱟᱨᱟᱜ ᱢᱤᱫᱴᱮᱱ ᱱᱚᱝᱠᱟ ᱪᱮᱫ ᱭᱳᱡᱽᱱᱟ ᱠᱟᱱ, ᱚᱱᱟ ᱟᱵᱚ ᱵᱚᱱ ᱵᱟᱲᱟᱭᱟ ᱡᱮ ᱟᱵᱚ ᱱᱚᱣᱟ ᱵᱷᱟᱨᱚᱛ ᱨᱮ ᱥᱮ ᱡᱷᱟᱲᱠᱷᱚᱸᱰ ᱨᱟᱡᱽ ᱨᱮ ᱫᱚ ᱵᱟᱝ, ᱯᱩᱨᱟᱹ ᱵᱤᱫᱮᱥ ᱨᱮᱦᱚᱸ ᱠᱚ ᱧᱩᱛᱩᱢᱚᱜ ᱠᱟᱱ᱾ ᱫᱮᱞᱟ ᱮᱱᱠᱷᱟᱱ ᱮᱦᱚᱵ ᱠᱷᱚᱱ ᱢᱩᱪᱟᱹᱫ ᱛᱮ ᱚᱱᱟ ᱵᱷᱤᱰᱤᱭᱳ ᱵᱚᱱ ᱧᱮᱞᱟ, ᱤᱱᱟᱹᱠᱷᱟᱱ ᱟᱵᱚ ᱵᱚᱱ ᱵᱟᱲᱟᱭ ᱫᱟᱲᱮᱭᱟᱜᱼᱟ ᱡᱮ ᱚᱱᱟ ᱭᱳᱡᱽᱱᱟ ᱫᱚ ᱪᱮᱫ ᱠᱟᱱᱟ᱾ ᱫᱮᱞᱟ ᱮᱱᱠᱷᱟᱱ ᱵᱚᱱ ᱵᱟᱲᱟᱭᱟ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱠᱤᱱᱟᱜ ᱢᱚᱦᱚᱛᱯᱩᱨᱱᱚ ᱟᱠᱟᱝᱠᱷᱤ ᱥᱠᱤᱢ, ᱡᱟᱦᱟᱸ ᱫᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱧᱩᱛᱩᱢ ᱛᱮ ᱪᱟᱹᱞᱩᱜ ᱠᱟᱱ, ᱚᱱᱟ ᱥᱠᱤᱢ ᱨᱮ ᱤᱭᱩᱱᱤᱵᱷᱟᱨᱥᱤᱴᱤ ᱚᱯᱷ ᱥᱚᱥᱚᱠᱛ ᱨᱮ ᱟᱹᱰᱤ ᱞᱟᱹᱴᱩ ST, SC, OBC ᱟᱨ ᱚᱞᱯ ᱥᱚᱝᱠᱷᱟ ᱫᱟᱣ ᱠᱚ ᱧᱟᱢᱮᱫ ᱠᱟᱱ᱾ ᱱᱚᱣᱟ ᱱᱚᱝᱠᱟᱛᱮ ᱵᱟᱲᱟᱭᱚᱜ ᱠᱟᱱ, ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱᱟᱜ ᱤᱛᱤᱦᱟᱥ ᱟᱨ ᱡᱤᱵᱽᱱᱤ ᱵᱟᱲᱟᱭ ᱞᱟᱹᱜᱤᱫ ᱚᱸᱰᱮ ᱠᱷᱚᱱ ᱡᱷᱟᱲᱠᱷᱚᱸᱰ ᱢᱩᱠᱛᱤ ᱢᱳᱨᱪᱟ ᱨᱮᱱ ᱯᱩᱨᱵᱚ ᱵᱤᱫᱷᱟᱭᱚᱠ ᱠᱩᱱᱟᱲ ᱥᱟᱨᱟᱝᱜᱤ ᱠᱚ ᱱᱤᱢᱚᱱᱛᱨᱚᱱ ᱞᱮᱫᱮ ᱟᱨ ᱚᱸᱰᱮ ᱪᱟᱞᱟᱣᱮᱱ᱾ ᱪᱟᱞᱟᱣ ᱠᱟᱛᱮ ᱚᱸᱰᱮ ᱵᱟᱨᱭᱟ ᱯᱟᱹᱴᱷᱩᱣᱟᱹ ᱥᱟᱞᱟᱜ ᱧᱟᱯᱟᱢᱮᱱ, ᱡᱟᱦᱟᱸ ᱫᱚ ᱨᱤᱢᱤᱥ ᱛᱟᱹᱨᱩᱱ ᱟᱨ ᱩᱥᱟ ᱛᱤᱨᱩ, ᱡᱟᱦᱟᱸᱭ ᱫᱚ ᱱᱩᱠᱤᱱ ᱫᱚ ᱵᱟᱱᱟᱨ ᱜᱮ ᱡᱷᱟᱲᱠᱷᱚᱸᱰ ᱨᱮᱱ ᱠᱟᱱᱟ ᱠᱤᱱ᱾ ᱟᱨ ᱢᱤᱫᱴᱮᱡ ᱫᱚ ᱠᱷᱩᱸᱴᱤ ᱨᱮᱱ ᱠᱟᱱᱟᱭ ᱟᱨ ᱢᱤᱫᱴᱮᱡ ᱫᱚ ᱨᱟᱸᱪᱤ ᱨᱮᱱ ᱠᱟᱱᱟᱭ᱾ ᱩᱱᱠᱤᱱ ᱥᱟᱞᱟᱜ ᱧᱟᱯᱟᱢ ᱠᱟᱛᱮ ᱟᱹᱠᱤᱱᱟᱜ ᱮᱠᱥᱯᱤᱨᱤᱭᱮᱱᱥ ᱠᱤᱱ ᱥᱮᱭᱟᱨ ᱠᱮᱜᱼᱟ, ᱟᱨ ᱡᱟᱦᱟᱸ ᱫᱚ ᱩᱱᱠᱤᱱ ᱟᱹᱰᱤ ᱟᱭᱢᱟᱭ ᱥᱟᱨᱦᱟᱣ ᱠᱮᱫ ᱠᱤᱱ, ᱡᱟᱦᱟᱸ ᱫᱚ ᱩᱱᱠᱤᱱ ᱢᱤᱫᱴᱮᱡ ᱥᱩᱯᱟᱨ ᱥᱴᱟᱨ ᱨᱮᱱᱟᱜ ᱫᱟᱣ ᱮ ᱮᱢᱟᱜ ᱠᱤᱱᱟ᱾ ᱟᱨ ᱩᱱᱠᱤᱱ ᱥᱟᱞᱟᱜ ᱧᱟᱯᱟᱢ ᱠᱟᱛᱮ ᱠᱩᱱᱟᱲ ᱥᱟᱨᱟᱝᱜᱤ ᱛᱤᱠᱤᱱ ᱦᱚᱸ ᱟᱹᱰᱤ ᱨᱟᱹᱥᱠᱟᱹ ᱠᱤᱱ ᱵᱩᱡᱽ ᱠᱮᱫ᱾ ᱟᱨ ᱚᱸᱰᱮ ᱫᱩᱲᱩᱵ ᱠᱟᱛᱮ ᱢᱤᱫᱴᱮᱡ ᱵᱷᱤᱰᱤᱭᱳ ᱦᱚᱸᱭ ᱵᱮᱱᱟᱣ ᱠᱮᱜᱼᱟ, ᱡᱟᱦᱟᱸ ᱫᱚ ᱩᱥᱟ ᱫᱚ ᱠᱷᱩᱸᱴᱤ ᱨᱮᱱ ᱠᱟᱱᱟᱭ ᱟᱨ ᱨᱤᱢᱤᱥᱟ ᱫᱚ ᱨᱟᱸᱪᱤ ᱨᱮᱱ ᱠᱟᱱᱟᱭ᱾ ᱩᱱᱠᱤᱱ ᱞᱟᱸᱫᱟ ᱠᱟᱛᱮ ᱩᱱᱠᱤᱱ ᱴᱷᱮᱡ, ᱠᱩᱱᱟᱲ ᱥᱟᱨᱟᱝᱜᱤ ᱴᱷᱮᱡ ᱠᱤᱱ ᱜᱟᱯᱟᱞ ᱢᱟᱨᱟᱣ ᱮᱱᱟ, ᱡᱟᱦᱟᱸ ᱫᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱛᱤᱠᱤᱱ ᱡᱩᱫᱤ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ ᱛᱤᱠᱤᱱᱟᱜ ᱡᱩᱫᱤ ᱱᱩᱭ ᱥᱠᱚᱞᱟᱨᱥᱤᱯ ᱵᱟᱭ ᱪᱟᱹᱞᱩ ᱠᱮᱭᱟ, ᱮᱱᱠᱷᱟᱱ ᱟᱹᱞᱤᱧᱟᱜ ᱛᱤᱥ ᱨᱮᱦᱚᱸ ᱱᱚᱰᱮ ᱵᱟᱹᱞᱤᱧ ᱯᱟᱲᱦᱟᱣ ᱠᱚᱜᱼᱟ ᱥᱮ ᱱᱚᱣᱟ ᱠᱩᱠᱢᱩ ᱦᱚᱸ ᱵᱟᱝ ᱞᱤᱧ ᱧᱮᱞ ᱫᱟᱲᱮᱭᱟᱜ ᱠᱮᱭᱟ᱾ लेक्चर में मुझे मिल गई दो झारखंड की सुपरस्टार, त्रिनिशा तरुण और उषा तिरू। उषा खूंटी से है, त्रिनिशा आप कहाँ से? रांची से। रांची से। तो ये दोनों जो आदरणीय मुख्यमंत्री हेमंत सोरेन जी की सोच है, मरांग गोमके स्कॉलरशिप, जो हर वर्ष 25 ऐसे विद्यार्थियों को दी जाती है जो बाहर आकर विदेश की प्रतिष्ठित विश्वविद्यालयों में पढ़ाई करना चाहते हैं, पूरी सरकार उनकी फाइनेंशियल हेल्प करती है। ये दोनों उसी स्कॉलरशिप के माध्यम से आज यूनिवर्सिटी ऑफ ससेक्स में पढ़ाई कर रही हैं। तो दोनों से मेरी मुलाकात हुई। जोहार दोनों को। जोहार, जोहार। अब आप लोग बताएं, कैसे स्कॉलरशिप आपने अप्लाई की और आज क्या है, आप कैसा फील करती हैं यहाँ पर आकर? जोहार सभी को। तो मैं आज आप जो आए हैं और पर्सनली मिलने का मौका मिला है, तो मैं हमारे आदरणीय हेमंत सोरेन को इस मैसेज के थ्रू कन्वे करना चाहूँगी कि I am very, very thankful for MGOS. It has given me this opportunity to come from a, you know, a very diverse state like Jharkhand, कि मैं इंटरनेशनल स्टेज पे आई हूँ and I have gotten this opportunity to study international business and development. अगर एमजीओएस नहीं होता तो मुझे नहीं लगता है कि मुझे यहाँ तक, या, मुझे नहीं लगता कि मैं यहाँ तक आती हूँ। ये जो फाइनेंशियल सपोर्ट हमें मिला है, this is, let's say, इन्होंने विंग दिया है कि मैं यहाँ तक आई और पढ़ी। एमजीओएस के बारे में मुझे कैसे पता चला? मुझे पता चला, ये जो हमारे सीनियर्स हैं जिनको ये एमजीओएस स्कॉलरशिप मिला हुआ है, उनसे मैंने कनेक्ट किया ओवर सोशल मीडिया। उन्होंने मुझे बताया कि एमजीओएस एक अपॉर्चुनिटी है जो आपको फाइनेंशियल सपोर्ट देता है एंड ऑल्सो अदर सपोर्ट्स, जिसके थ्रू आप यूके जैसे कंट्री में आप स्टडी कर सकते हो। So yeah, really grateful to MGOS to give me this opportunity to study here. Thank you, thank you. ᱟᱨ ᱞᱟᱸᱫᱟ ᱞᱟᱸᱫᱟ ᱛᱮ ᱩᱱᱠᱤᱱ ᱠᱤᱱ ᱥᱮᱭᱟᱨ ᱠᱮᱜᱼᱟ ᱡᱮ ᱦᱮᱢᱚᱱᱛ ᱥᱚᱨᱮᱱ ᱛᱟᱹᱠᱤᱱ ᱟᱹᱰᱤ ᱞᱟᱹᱴᱩ ᱫᱷᱟᱱᱭᱚᱵᱟᱫ ᱠᱤᱱ ᱮᱢᱟᱫᱮᱭᱟ ᱡᱮ ᱵᱚᱪᱷᱚᱨ ᱜᱮ 25ᱴᱤ ᱡᱷᱟᱲᱠᱷᱚᱸᱰ ᱠᱷᱚᱱ ᱡᱟᱦᱟᱸᱭ ᱛᱮᱡᱽ ᱫᱟᱨᱟᱨ ᱦᱮᱱᱟᱜ ᱟᱠᱟᱫ ᱠᱚ, ST, SC, OBC ᱥᱮ ᱟᱞᱯᱥᱚᱝᱠᱷᱭᱟᱠ, ᱩᱱᱠᱩ ᱯᱟᱲᱦᱟᱣ ᱞᱟᱹᱜᱤᱫ ᱥᱮ ᱢᱟᱥᱴᱟᱨ ᱰᱤᱜᱽᱨᱤ ᱥᱮ MPhil ᱞᱟᱹᱜᱤᱫ ᱫᱟᱣ ᱠᱚ ᱧᱟᱢᱟ᱾ ᱟᱨ ᱚᱸᱰᱮ ᱛᱟᱦᱮᱱ ᱨᱮ ᱡᱟᱦᱟᱸ ᱛᱤᱱᱟᱹᱜ ᱜᱮ ᱠᱷᱚᱨᱚᱪ, ᱡᱚᱢ ᱧᱩ ᱦᱩᱭᱩᱜᱼᱟ, ᱡᱚᱛᱚ ᱡᱷᱟᱲᱠᱷᱚᱸᱰ ᱥᱚᱨᱠᱟᱨ, ᱢᱟᱱᱮ ᱦᱮᱢᱚᱱᱛ ᱥᱚᱨᱮᱱᱮ ᱨᱟᱠᱟᱵᱟ᱾ ᱱᱚᱣᱟ ᱥᱠᱤᱢ ᱜᱮ ᱠᱟᱱᱟ ᱡᱟᱦᱟᱸ ᱟᱵᱚ ᱵᱚᱱ ᱧᱮᱞ ᱠᱮᱫ, ᱡᱟᱦᱟᱸ ᱫᱚ ᱡᱷᱟᱲᱠᱷᱚᱸᱰ ᱨᱮ, ᱵᱷᱟᱨᱚᱛ ᱨᱮᱫᱚ ᱵᱟᱝ, ᱯᱩᱨᱟᱹ ᱵᱤᱫᱮᱥ ᱨᱮ ᱱᱚᱣᱟ ᱨᱮᱱᱟᱜ ᱧᱩᱛᱩᱢ ᱦᱩᱭᱩᱜ ᱠᱟᱱ, ᱡᱟᱦᱟᱸ ᱫᱚ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ, ᱚᱱᱟ ᱦᱚᱛᱮᱡ ᱛᱮ ᱟᱵᱚ ᱡᱷᱟᱲᱠᱷᱚᱸᱰ ᱨᱮᱱ ᱡᱟᱦᱟᱸᱭ ᱛᱮᱡᱽ ᱫᱟᱨᱟᱨ ᱜᱤᱫᱽᱨᱟᱹ ᱦᱮᱱᱟᱜ ᱟᱠᱟᱫ ᱠᱚ, ST, SC, OBC ᱥᱮ ᱟᱞᱯᱥᱚᱝᱠᱷᱭᱟ ᱨᱮᱱ, ᱩᱱᱠᱩ ᱫᱟᱣ ᱠᱚ ᱧᱟᱢᱮᱫ ᱠᱟᱱ ᱟᱨ ᱤᱭᱩᱱᱟᱭᱴᱮᱰ ᱠᱤᱝᱰᱚᱢ ᱚᱸᱰᱮ ᱯᱟᱲᱦᱟᱣ ᱞᱟᱹᱜᱤᱫ ᱠᱚ ᱫᱟᱣ ᱠᱚ ᱧᱟᱢᱮᱫ ᱠᱟᱱ ᱟᱨ ᱩᱲᱟᱱ ᱠᱚ ᱯᱮᱨᱮᱡ ᱮᱫ ᱠᱟᱱ᱾ ᱛᱚ ᱜᱟᱛᱮ ᱠᱚ, ᱱᱚᱣᱟ ᱫᱚ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱡᱟᱦᱟᱸ ᱫᱚ 1 ᱥᱟᱞ ᱨᱮᱱᱟᱜ ᱢᱩᱠᱷᱭᱚᱢᱚᱱᱛᱨᱤ ᱨᱮᱱᱟᱜ ᱯᱚᱫᱽ ᱯᱩᱨᱟᱹᱣ ᱞᱮᱱ ᱛᱟᱭᱟ, ᱛᱚᱠᱷᱚᱱ ᱜᱮ ᱱᱚᱣᱟ 29 ᱰᱤᱥᱮᱢᱵᱚᱨ 2020 ᱨᱮᱜᱮ ᱯᱨᱚᱛᱷᱚᱢ ᱵᱟᱨ ᱡᱚᱠᱷᱚᱱ ᱜᱮ ᱯᱟᱹᱴᱷᱩᱣᱟᱹᱭ ᱫᱟᱣ ᱮᱢᱟᱜ ᱠᱚ ᱛᱟᱦᱮᱱᱟ, ᱛᱚᱠᱷᱚᱱ ᱫᱚ ᱪᱷᱚᱴᱤ ᱨᱮᱱᱟᱜ ᱛᱟᱦᱮᱸ ᱠᱟᱱᱟ᱾ ᱢᱮᱱᱠᱷᱟᱱ ᱛᱤᱦᱤᱧ ᱜᱟᱯᱟ ᱫᱚ ᱜᱤᱫᱽᱨᱟᱹ ᱯᱟᱹᱴᱷᱩᱣᱟᱹ ᱯᱟᱲᱦᱟᱜ ᱞᱟᱹᱜᱤᱫ 25ᱴᱤ ᱫᱟᱣ ᱮᱢᱟ ᱠᱚ ᱠᱟᱱᱟ ᱯᱨᱚᱛᱮᱠ ᱵᱚᱪᱷᱚᱨ᱾ ᱞᱟᱥᱴ ᱯᱟᱲᱦᱟᱜ ᱞᱟᱹᱜᱤᱫ ᱩᱱᱠᱩᱣᱟᱜ ᱫᱟᱣ ᱧᱟᱢ ᱞᱟᱹᱜᱤᱫ ᱞᱟᱥᱴ ᱩᱢᱨᱟᱹᱭ ᱫᱚᱦᱚ ᱟᱠᱟᱫ 35 ᱥᱟᱞ᱾ ᱤᱱᱟᱹᱠᱷᱟᱱ ᱡᱟᱦᱟᱸᱭ ᱜᱮ ᱟᱠᱚ ᱱᱟᱯᱟᱭ ᱱᱟᱯᱟᱭ ᱯᱟᱲᱦᱟᱜ ᱥᱟᱱᱟᱭᱮᱫ ᱠᱚ ᱢᱟᱥᱴᱟᱨ ᱰᱤᱜᱽᱨᱤ ᱥᱮ MPhil ᱞᱟᱹᱜᱤᱫ, ᱛᱚ 35 ᱵᱚᱪᱷᱚᱨ ᱞᱟᱹᱜᱤᱫ ᱩᱱᱠᱩ ᱠᱚ 35 ᱵᱚᱪᱷᱚᱨ ᱫᱷᱟᱹᱨᱤᱡ ᱠᱚ ᱠᱚᱨᱟᱣ ᱫᱟᱲᱮᱭᱟᱜᱼᱟ᱾ ᱛᱚ ᱜᱟᱛᱮ ᱠᱚ, ᱱᱚᱣᱟ ᱥᱠᱤᱢ ᱜᱮ ᱛᱟᱦᱮᱸ ᱠᱟᱱ ᱡᱟᱦᱟᱸ ᱵᱚᱱ ᱧᱮᱞ ᱠᱮᱫ, ᱟᱨ ᱟᱵᱚ ᱱᱚᱣᱟ ᱡᱷᱟᱲᱠᱷᱚᱸᱰ ᱨᱮᱫᱚ ᱵᱟᱝ, ᱵᱷᱟᱨᱚᱛ ᱨᱮᱫᱚ ᱵᱟᱝ, ᱯᱩᱨᱟᱹ ᱵᱤᱫᱮᱥ ᱨᱮᱦᱚᱸ ᱠᱚ ᱱᱚᱣᱟ ᱠᱚ ᱥᱟᱨᱦᱟᱣᱮᱫ ᱠᱟᱱ ᱡᱮ ᱱᱚᱣᱟ ᱥᱠᱤᱢ ᱫᱚ ᱟᱹᱰᱤ ᱱᱟᱯᱟᱭ ᱥᱠᱤᱢ ᱠᱟᱱ᱾ ᱡᱟᱦᱟᱸᱭ ᱫᱚ ᱛᱮᱡᱽ ᱫᱟᱨᱟᱨ ᱜᱤᱫᱽᱨᱟᱹ ᱦᱮᱱᱟᱜ ᱟᱠᱟᱫ ᱠᱚᱣᱟ, ᱨᱮᱸᱜᱮᱡ ᱚᱲᱟᱜ ᱨᱮᱱ ᱠᱟᱱᱟ ᱠᱚ, ᱩᱱᱠᱩ ᱦᱚᱸ ᱫᱟᱣ ᱠᱚ ᱧᱟᱢᱟ᱾ ᱟᱨ ᱤᱭᱩᱱᱟᱭᱴᱮᱰ ᱠᱤᱝᱰᱚᱢ ᱨᱮ ᱩᱱᱠᱩ ᱟᱠᱚ ᱡᱟᱦᱟᱸ ᱢᱟᱥᱴᱟᱨ ᱰᱤᱜᱽᱨᱤ ᱥᱮ MPhil ᱞᱟᱹᱜᱤᱫ ᱫᱟᱣ ᱠᱚ ᱧᱟᱢᱟ᱾ ᱛᱚ ᱜᱟᱛᱮ ᱠᱚ, ᱱᱚᱜᱼᱚᱭ ᱵᱚᱱ ᱧᱮᱞ ᱠᱮᱫ, ᱡᱟᱦᱟᱸ ᱫᱚ ᱢᱟᱥᱴᱟᱨ ᱰᱤᱜᱽᱨᱤ ᱥᱮ MPhil ᱞᱟᱹᱜᱤᱫ ᱤᱭᱩᱱᱟᱭᱴᱮᱰ ᱠᱤᱝᱰᱚᱢ ᱨᱮ ᱫᱟᱣ ᱠᱚ ᱧᱟᱢᱟ ᱡᱷᱟᱲᱠᱷᱚᱸᱰ ᱨᱮᱱ ᱡᱟᱦᱟᱸᱭ ᱛᱮᱡᱽ ᱫᱟᱨᱟᱨ ᱜᱤᱫᱽᱨᱟᱹ ᱠᱟᱱᱟ ᱠᱚ, ᱩᱱᱠᱩ ᱵᱚᱪᱷᱚᱨ ᱜᱮ 25ᱴᱤ ᱥᱤᱞᱮᱠᱥᱚᱱ ᱦᱩᱭᱩᱜ ᱠᱟᱱᱟ᱾ ᱱᱚᱣᱟ ᱡᱟᱦᱟᱸ ᱥᱠᱤᱢ ᱡᱟᱦᱟᱸ ᱵᱮᱱᱟᱣ ᱞᱮᱫ, ᱱᱚᱣᱟ ᱫᱚ ᱯᱨᱚᱛᱷᱚᱢ ᱵᱟᱨ ᱦᱮᱢᱚᱱᱛ ᱥᱚᱨᱮᱱ ᱢᱩᱠᱷᱭᱚᱢᱚᱱᱛᱨᱤ ᱵᱮᱱᱟᱣ ᱞᱮᱱ, ᱟᱨ ᱱᱚᱣᱟ ᱛᱟᱹᱨᱤᱠᱷ ᱫᱚ ᱛᱟᱦᱮᱸ ᱠᱟᱱᱟ 29 ᱰᱤᱥᱮᱢᱵᱚᱨ 2000 ᱨᱮ᱾ ᱯᱨᱚᱛᱷᱚᱢ ᱫᱷᱟᱣ ᱫᱚᱭ ᱠᱩᱞ ᱞᱮᱫ ᱠᱚᱣᱟᱭ ᱪᱷᱚᱴᱤ ᱡᱷᱟᱲᱠᱷᱚᱸᱰ ᱠᱷᱚᱱ ᱯᱟᱲᱦᱟᱜ ᱞᱟᱹᱜᱤᱫ ᱵᱤᱫᱮᱥ ᱛᱮ᱾ ᱟᱨ ᱱᱤᱛᱚᱜ ᱫᱚ ᱪᱟᱹᱞᱩᱜ ᱠᱟᱱᱟ ᱵᱚᱪᱷᱚᱨ ᱜᱮ 25ᱴᱤ᱾ ᱟᱨ ᱩᱱᱠᱩᱣᱟᱜ ᱩᱢᱨ ᱥᱤᱢᱟ ᱫᱚᱭ ᱫᱚᱦᱚ ᱟᱠᱟᱫ 35 ᱵᱚᱨᱥ᱾ ᱢᱟ ᱮᱱᱠᱷᱟᱱ ᱱᱚᱣᱟ ᱵᱷᱤᱰᱤᱭᱳ ᱪᱮᱫ ᱞᱮᱠᱟ ᱯᱮ ᱧᱮᱞ ᱠᱮᱜᱼᱟ? ᱡᱩᱫᱤ ᱱᱟᱯᱟᱭ ᱯᱮ ᱵᱩᱡᱩᱜ ᱠᱷᱟᱱ ᱮᱱᱠᱷᱟᱱ ᱫᱚ ᱢᱤᱫᱴᱮᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱯᱮ᱾ ᱢᱟ ᱮᱱᱠᱷᱟᱱ ᱟᱹᱞᱤᱧ ᱥᱮᱫ ᱠᱷᱚᱱ ᱢᱩᱪᱟᱹᱫ ᱡᱚᱦᱟᱨ᱾